ᱛᱚ ᱡᱚᱦᱟᱨ ᱜᱮ ᱥᱟᱱᱟᱢ ᱠᱚ, ᱛᱮᱦᱮᱧᱟᱜ ᱢᱤᱫᱴᱤᱡ ᱱᱟᱣᱟ ᱢᱤᱱᱤ ᱵᱞᱚᱜ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱚᱠᱛᱚ ᱦᱩᱭᱩᱜ ᱠᱟᱱᱟ 11:30᱾ ᱟᱨ ᱱᱤᱛᱚᱜ ᱟᱹᱞᱤᱧ ᱵᱟᱹᱦᱩ ᱛᱟᱹᱞᱤᱧ ᱞᱮ ᱦᱮᱡ ᱟᱠᱟᱱ ᱛᱟᱦᱮᱱᱟ ᱜᱟᱰᱟ ᱩᱢᱩᱜ᱾ ᱛᱚ ᱩᱢ ᱠᱚᱫᱚ ᱡᱚᱛᱚᱣᱟᱜ ᱦᱩᱭ ᱟᱠᱟᱱᱟ᱾ ᱟᱨ ᱱᱤᱛᱚᱜ ᱫᱚ ᱦᱟᱸᱜ ᱱᱚᱜᱼᱚᱭ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱜᱟᱰᱟ ᱠᱟᱱᱟ, ᱦᱩᱰᱤᱧ ᱫᱷᱟᱨᱟ ᱟᱞᱮᱭᱟᱜ ᱜᱟᱰᱟ᱾ ᱟᱫᱚ ᱱᱚᱜᱼᱚ ᱱᱚᱛᱮ ᱨᱮ ᱫᱟᱜ ᱮ ᱯᱮᱨᱮᱡᱮᱫ ᱛᱟᱹᱞᱤᱧᱟ, ᱜᱟᱰᱟ ᱫᱟᱜ ᱯᱩᱨᱟᱹ ᱟᱹᱰᱤ ᱟᱨᱥᱤ ᱞᱮᱠᱟ ᱧᱮᱞᱚᱜ ᱠᱟᱱᱟ, ᱨᱤᱲᱤᱢ ᱨᱤᱲᱤᱢ᱾ ᱟᱨ ᱱᱚᱜᱼᱚᱭ ᱢᱤᱫ ᱴᱷᱤᱞᱤ ᱫᱚ ᱯᱮᱨᱮᱡ ᱦᱩᱭ ᱠᱟᱱᱟ, ᱟᱨ ᱱᱚᱜᱼᱚ ᱱᱟ ᱰᱟᱵᱞᱟ ᱨᱮ ᱯᱮᱨᱮᱡᱮᱫ ᱛᱟᱹᱞᱤᱧᱟ ᱦᱟᱸᱜ᱾ ᱯᱩᱨᱟᱹ ᱱᱚᱜᱼᱚᱭ ᱪᱮᱫ ᱵᱟᱦᱟ ᱪᱚ, ᱱᱚᱜᱼᱚ ᱱᱟ ᱟᱹᱰᱤ ᱪᱚᱨᱚᱠ ᱜᱮ ᱧᱮᱞᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱟᱹᱰᱤ ᱪᱚᱨᱚᱠ᱾ ᱪᱮᱫ ᱵᱟᱦᱟ ᱪᱚ ᱠᱚ ᱞᱟᱹᱭᱟ, ᱧᱩᱛᱩᱢ ᱵᱟᱹᱧ ᱵᱟᱲᱟᱭᱟ, ᱟᱢ ᱵᱟᱲᱟᱭᱟᱢ? ᱟᱨ ᱤᱧ ᱫᱚ ᱫᱟᱜ ᱠᱚ ᱛᱮᱛᱟᱝ ᱠᱟᱹᱫᱤᱧᱟ, ᱫᱟᱜ ᱤᱧ ᱧᱩᱭᱟ᱾ ᱯᱩᱨᱟᱹ ᱟᱹᱰᱤ ᱨᱮᱭᱟᱲ ᱜᱮ ᱵᱩᱡᱷᱟᱹᱜ ᱠᱟᱱᱟ, ᱯᱷᱨᱤᱡᱽ ᱞᱮᱠᱟ ᱨᱮᱭᱟᱲ᱾ ᱟᱢᱮᱢ ᱧᱩᱭᱟ? ᱱᱮ᱾ ᱵᱟᱦᱟᱭ ᱜᱚᱫ ᱠᱮᱫ ᱜᱮ ᱵᱟᱹᱦᱩ᱾ ᱯᱩᱨᱟᱹ ᱟᱹᱰᱤ ᱪᱚᱨᱚᱠ ᱧᱮᱞᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱪᱚᱞᱚ ᱞᱟᱝ ᱟᱫᱚ᱾ ᱫᱟᱜ ᱠᱚᱫᱚ ᱯᱩᱨᱟᱹ ᱯᱮᱨᱮᱡ ᱦᱩᱭᱱᱟ᱾ ᱚᱱᱟ ᱢᱤᱫᱴᱮᱡ ᱴᱷᱤᱞᱤ ᱨᱮ, ᱢᱤᱫᱴᱮᱡ ᱰᱟᱵᱞᱟ ᱨᱮ, ᱟᱨ ᱱᱚᱛᱮ ᱨᱮ ᱥᱟᱵᱚᱱ ᱠᱚ ᱢᱮᱱᱟᱜ ᱛᱟᱹᱞᱤᱧᱟ, ᱞᱩᱜᱽᱲᱤ ᱠᱚ ᱢᱮᱱᱟᱜᱼᱟ ᱚᱱᱟ ᱵᱟᱹᱞᱴᱤᱱ ᱨᱮ᱾ ᱟᱨ ᱜᱟᱰᱟ ᱫᱟᱜ ᱫᱚ ᱯᱩᱨᱟᱹ ᱠᱚᱢ ᱪᱟᱵᱟ ᱟᱠᱟᱱᱟ᱾ ᱱᱚᱜᱼᱚᱭ ᱚᱱᱛᱮ ᱨᱮ ᱰᱮᱢ ᱢᱮᱱᱟᱜᱼᱟ ᱦᱟᱱᱟ ᱞᱟᱛᱟᱨ ᱥᱮᱱ ᱨᱮ, ᱛᱚ ᱚᱱᱛᱮ ᱨᱮ ᱯᱷᱩᱲ ᱠᱟᱜᱼᱟ ᱠᱚ, ᱛᱚ ᱚᱱᱟ ᱠᱷᱟᱹᱛᱤᱨ ᱜᱮ ᱜᱟᱰᱟ ᱫᱟᱜ ᱯᱩᱨᱟᱹ ᱟᱸᱡᱮᱫ ᱪᱟᱵᱟ ᱟᱠᱟᱱᱟ, ᱠᱚᱢ ᱪᱟᱵᱟ ᱟᱠᱟᱱᱟ᱾ ᱥᱟᱵᱚᱱ ᱡᱷᱩᱲᱤ ᱠᱚ ᱢᱮᱱᱟᱜᱼᱟ᱾ ᱛᱚ ᱱᱤᱛᱚᱜ ᱫᱚ ᱟᱹᱞᱤᱧ ᱫᱚ ᱚᱲᱟᱜ ᱞᱤᱧ ᱢᱚᱦᱰᱟ ᱩᱛᱟᱹᱨ ᱮᱱᱟ᱾ ᱤᱧ ᱱᱚᱛᱮ ᱨᱤᱧ ᱥᱟᱵ ᱟᱠᱟᱫ ᱛᱤᱧᱟᱹ ᱵᱟᱹᱞᱴᱤᱱ ᱟᱨ ᱥᱟᱵᱚᱱ ᱡᱷᱩᱲᱤ᱾ ᱟᱨ ᱱᱚᱛᱮ ᱨᱮ ᱵᱟᱹᱦᱩ ᱫᱟᱜ ᱮ ᱫᱤᱯᱤᱞ ᱟᱠᱟᱫᱼᱟ᱾ ᱚᱲᱟᱜ ᱞᱤᱧ ᱥᱮᱴᱮᱨ ᱮᱱᱟ᱾ ᱱᱤᱛᱚᱜ ᱜᱮᱞᱤᱧ ᱩᱢ ᱮᱱᱟ ᱜᱟᱰᱟ ᱨᱮ, ᱟᱨ ᱚᱲᱟᱜ ᱥᱮᱴᱮᱨ ᱛᱮᱜᱮ ᱱᱚᱜᱼᱚᱭ ᱯᱩᱨᱟᱹ ᱩᱫᱽᱜᱟᱹᱨ ᱛᱮ ᱞᱚᱦᱚᱫ ᱪᱟᱵᱟ ᱦᱩᱭᱱᱟ᱾ ᱟᱨ ᱱᱤᱛᱚᱜ ᱠᱟᱨᱮᱱᱴ ᱦᱚᱸ ᱵᱟᱹᱱᱩᱜᱼᱟ, ᱟᱨ ᱪᱮᱫ ᱮᱢ ᱪᱤᱠᱟᱹᱭᱟ? ᱫᱟᱨᱮ ᱵᱩᱴᱟᱹ ᱜᱮ ᱪᱟᱞᱟᱜ ᱦᱩᱭᱩᱜᱼᱟ ᱱᱤᱛᱚᱜ ᱫᱚ᱾ ᱟᱨ ᱱᱤᱛᱚᱜ ᱫᱟᱠᱟ ᱠᱚ ᱟᱹᱣᱨᱤ ᱞᱤᱧ ᱡᱚᱢᱟ᱾ ᱛᱚ ᱱᱤᱛᱚᱜ ᱴᱟᱭᱤᱢ ᱟᱹᱰᱤ ᱜᱟᱱ ᱦᱩᱭᱱᱟ, 12ᱴᱟ ᱵᱟᱡᱟᱜ ᱞᱟᱹᱜᱤᱫ 15 ᱢᱤᱱᱤᱴ ᱵᱟᱹᱠᱤ ᱢᱮᱱᱟᱜᱼᱟ᱾ ᱛᱚ ᱱᱤᱛᱚᱜ ᱫᱟᱠᱟ ᱡᱚᱢ ᱦᱩᱭᱩᱜᱼᱟ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ᱾